ᱵᱟᱝ ᱫᱚ ᱚᱸᱰᱮ ᱜᱮ ᱯᱚᱭᱥᱟᱧ ᱫᱚᱦᱚ ᱠᱮᱫᱟ, ᱡᱟᱹᱱᱤᱡ ᱴᱷᱤᱠ ᱜᱮᱭᱟ᱾ ᱤᱧ ᱫᱚ ᱚᱱᱟ ᱥᱚᱱᱟ ᱪᱮᱛᱟᱱ ᱨᱮ᱾ ᱢᱟᱨᱟᱝ ᱢᱟᱨᱟᱝ ᱯᱮᱸᱭᱟᱡᱽ ᱠᱟᱴᱟ᱾ ᱱᱚᱛᱮ, ᱱᱚᱛᱮ᱾ ᱚᱸᱰᱮ᱾ ᱵᱮᱥ, ᱵᱮᱥ᱾ ᱵᱟᱥ, ᱵᱟᱥ᱾ ᱦᱟᱱᱟ ᱫᱷᱟᱨᱮ ᱤᱧ ᱢᱟᱢᱟ᱾ ᱵᱟᱝ, ᱴᱷᱤᱠ ᱜᱮᱭᱟ᱾ ᱵᱟᱝ, ᱵᱟᱝ, ᱚᱱᱟ ᱫᱚ ᱴᱷᱤᱠ ᱜᱮᱭᱟ᱾ ᱱᱤᱛᱚᱜ ᱫᱚ ᱟᱫᱚ ᱟᱡ ᱮ ᱵᱚᱸᱜᱟ ᱵᱩᱨᱩᱭᱮᱫ ᱫᱚ᱾ ᱦᱳᱭ, ᱦᱳᱭ᱾ ᱱᱚᱛᱮ ᱠᱷᱚᱱ ᱱᱚᱰᱮ ᱡᱚᱛᱚ ᱨᱟᱠᱟᱵ ᱦᱩᱭᱩᱜᱼᱟ᱾ ᱱᱚᱰᱮ ᱱᱚᱣᱟ ᱫᱚ ᱜᱚᱴ ᱠᱟᱛᱮ᱾ ᱱᱚᱛᱮ ᱵᱤᱱ ᱫᱟᱱᱟᱝᱚᱜᱼᱟ, ᱡᱟᱶᱟᱭ, ᱱᱚᱛᱮ ᱦᱤᱡᱩᱜ ᱵᱤᱱ᱾ ᱦᱟᱱᱟ ᱛᱷᱟᱱ ᱴᱷᱮᱱ ᱤᱭᱟᱹᱭ ᱵᱤᱱ, ᱨᱟᱠᱟᱵ ᱵᱤᱱ, ᱱᱚᱛᱮ ᱦᱤᱡᱩᱜ ᱵᱤᱱ᱾ ᱱᱚᱰᱮ ᱥᱩᱨ ᱨᱮ ᱦᱤᱡᱩᱜ ᱵᱤᱱ ᱥᱮ, ᱱᱚᱣᱟ ᱥᱟᱭᱤᱰ᱾ ᱱᱚᱣᱟ ᱚᱱᱟ ᱛᱟᱞᱟ ᱨᱮᱫᱚ᱾ ᱦᱮᱸ᱾ ᱱᱚᱜᱼᱚ ᱱᱚᱣᱟ ᱴᱤᱡ ᱤᱭᱟᱹ ᱟᱹᱵᱤᱱ ᱪᱷᱚᱵᱤᱭᱟᱜ ᱵᱤᱱ ᱥᱮ᱾ ᱱᱚᱣᱟ ᱵᱤᱫᱩ, ᱦᱳᱭ᱾ ᱛᱟᱞᱟ ᱨᱮ᱾ ᱵᱷᱤᱰᱤᱭᱳ ᱧᱚᱜ ᱚᱱᱟ ᱵᱷᱤᱛᱨᱤ ᱨᱮ, ᱚᱱᱟ ᱵᱷᱤᱛᱨᱤ ᱨᱮ᱾ ᱯᱚᱭᱥᱟ ᱠᱚ ᱪᱮᱫ ᱦᱚᱪᱚ ᱥᱚᱞᱚᱝ ᱥᱚᱞᱚᱝ ᱵᱷᱤᱛᱨᱤ ᱨᱮ᱾ ᱵᱟᱥ, ᱦᱳᱭ᱾ ᱦᱮᱸ, ᱚᱱᱟ ᱥᱤᱯᱤᱭᱟᱭ ᱢᱮ᱾ ᱱᱚᱰᱮ ᱫᱚᱦᱚᱭ ᱢᱮ᱾ ᱟᱨ ᱱᱚᱰᱮ ᱥᱟᱠᱟᱢ ᱫᱚᱦᱚᱭ ᱢᱮ᱾ ᱴᱷᱤᱠ ᱜᱮᱭᱟ᱾ ᱚᱱᱟ ᱜᱮᱛᱟ ᱠᱚ ᱠᱟᱹᱢᱤ, ᱚᱱᱛᱮ ᱨᱮ ᱫᱚᱦᱚᱭ ᱢᱮ᱾ ᱚᱱᱟ ᱚᱸᱰᱮ ᱠᱷᱚᱱ ᱱᱚᱣᱟ ᱨᱮ ᱯᱮ ᱫᱷᱟᱣ ᱪᱩᱨᱩᱡ ᱢᱮ᱾ ᱰᱷᱮᱨ ᱧᱚᱜ ᱠᱟᱛᱮ ᱜᱮ᱾ ᱱᱚᱣᱟᱴᱟᱜ ᱫᱚ ᱞᱮᱸᱜᱟ ᱛᱤ ᱛᱮ᱾ ᱟᱹᱨᱩᱵ, ᱟᱹᱨᱩᱵ, ᱟᱹᱨᱩᱵ᱾ ᱛᱤ ᱟᱹᱨᱩᱵᱚᱜ ᱢᱮ, ᱦᱮᱸ᱾ ᱱᱚᱣᱟ ᱫᱚ ᱱᱤᱛᱚᱜ ᱫᱚ ᱵᱚᱸᱜᱟ, ᱱᱚᱣᱟ ᱥᱟᱠᱟᱢ ᱞᱟᱛᱟᱨ ᱨᱮ ᱵᱚᱸᱜᱟᱭ᱾ ᱦᱳᱭ᱾ ᱱᱚᱝᱠᱟ ᱠᱟᱛᱮ ᱯᱮ ᱪᱷᱚᱴ ᱱᱚᱰᱮ ᱵᱚᱸᱜᱟᱭ᱾ ᱪᱮᱛᱟᱱ ᱥᱮᱫ᱾ ᱞᱟᱛᱟᱨ, ᱞᱟᱛᱟᱨ᱾ ᱦᱳᱭ, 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 ᱦᱳᱭ᱾ ᱦᱳᱭ, ᱵᱟᱠᱷᱟᱡ ᱫᱚ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ, ᱜᱚᱡ ᱜᱩᱨ ᱧᱩᱛᱩᱢ ᱛᱮ ᱱᱩᱭ ᱟᱭᱳ ᱦᱚᱲ ᱞᱮ ᱟᱹᱜᱩ ᱠᱟᱫᱮᱭᱟ, ᱱᱚᱜᱼᱚᱭ ᱞᱮ ᱮᱢᱟᱢ ᱪᱟᱞᱟᱢ ᱠᱟᱱᱟ, ᱱᱟᱭᱛᱮ ᱱᱟᱯᱟᱭ ᱛᱮ ᱟᱛᱟᱝ ᱠᱟᱜ ᱛᱟᱨᱟ ᱠᱟᱜ ᱢᱮ ᱜᱚᱸᱥᱟᱭ, ᱵᱷᱚᱨ ᱠᱩᱸᱰᱟᱹ ᱜᱷᱟᱴ ᱨᱮ ᱩᱢ ᱠᱚ ᱱᱟᱲᱠᱟ ᱠᱚᱜ ᱯᱷᱟᱨᱪᱟ ᱠᱚᱜ ᱢᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ, ᱱᱚᱜᱼᱚᱭ ᱱᱟᱯᱟᱭ ᱛᱮᱞᱮ ᱦᱮᱡ ᱟᱠᱟᱱᱟ, ᱱᱟᱯᱟᱭ ᱛᱮ ᱢᱮᱲᱦᱮᱫ ᱛᱤ ᱡᱟᱸᱜᱟ ᱨᱮᱜᱮ ᱞᱮ ᱨᱩᱣᱟᱹᱲ ᱢᱟ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱣᱟ ᱫᱚ, ᱱᱚᱣᱟ ᱦᱚᱸ ᱚᱱᱠᱟ ᱜᱮ ᱵᱚᱸᱜᱟᱭ᱾ ᱦᱳᱭ, ᱦᱳᱭ᱾ ᱱᱚᱣᱟ ᱫᱚ ᱢᱟ ᱧᱩᱛᱩᱢ᱾ ᱵᱟᱝ, ᱦᱳᱭ, ᱦᱳᱭ᱾ ᱡᱚᱦᱟᱨ ᱜᱚᱸᱥᱟᱭ, ᱱᱚᱜᱼᱚᱭ ᱦᱳᱭ᱾ 12 ᱯᱟᱹᱨᱤᱥ ᱢᱟᱱᱮ 12 ᱯᱩᱨᱩᱥ ᱯᱮ ᱦᱮᱡ ᱠᱟᱱᱟ᱾ ᱦᱮᱡ ᱠᱟᱱᱟ, 12 ᱯᱟᱹᱨᱤᱥ ᱡᱚᱛᱚ ᱜᱮ ᱯᱮ ᱥᱟᱨᱟ ᱠᱚᱜ ᱯᱮ ᱜᱚᱸᱥᱟᱭ, ᱱᱚᱜᱼᱚᱭ ᱵᱷᱚᱨ ᱠᱩᱸᱰᱟᱹ ᱜᱷᱟᱴ ᱨᱮ ᱩᱢ ᱱᱟᱲᱠᱟᱜ ᱠᱟᱱᱟ ᱜᱚᱸᱥᱟᱭ, ᱟᱭᱳ ᱦᱚᱲ ᱞᱮ ᱟᱹᱜᱩ ᱠᱟᱫᱮᱭᱟ᱾ ᱱᱟᱭ ᱜᱮ ᱱᱟᱯᱟᱭ ᱜᱮ ᱥᱮ ᱱᱟᱯᱟᱭ ᱜᱮ ᱠᱟᱹᱢᱤ ᱠᱚ ᱥᱩᱥᱟᱹᱨ ᱠᱟᱜ ᱯᱮ ᱜᱚᱸᱥᱟᱭ, ᱱᱟᱭ ᱜᱮ ᱱᱟᱯᱟᱭ ᱵᱟᱲᱮ ᱜᱚᱸᱥᱟᱭ, ᱱᱚᱝᱠᱟ ᱜᱮ ᱡᱮᱢᱚᱱ ᱞᱮ ᱦᱮᱡ ᱠᱟᱱᱟ ᱩᱢ ᱯᱷᱟᱨᱪᱟ ᱱᱟᱲᱠᱟ ᱯᱷᱟᱨᱪᱟ ᱠᱟᱛᱮ ᱢᱮᱲᱦᱮᱫ ᱛᱤ ᱢᱮᱲᱦᱮᱫ ᱡᱟᱸᱜᱟ ᱞᱮ ᱨᱩᱣᱟᱹᱲ ᱪᱟᱞᱟᱜ ᱢᱟ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱨ ᱱᱚᱣᱟ ᱫᱚ ᱢᱟ ᱧᱩᱛᱩᱢ ᱛᱮ᱾ ᱦᱳᱭ, ᱦᱳᱭ᱾ ᱢᱚᱱᱮ ᱢᱚᱱᱮ ᱛᱮ ᱞᱟᱹᱭ ᱢᱮ, ᱛᱩᱯᱩ ᱤᱫᱤᱭᱮᱫ ᱢᱮ᱾ ᱦᱳᱭ, ᱦᱳᱭ᱾ ᱡᱚᱦᱟᱨ ᱜᱚᱸᱥᱟᱭ, ᱱᱤᱭᱟᱹ ᱟᱭᱳ ᱱᱚᱜᱼᱚᱭ ᱟᱢᱞᱮ ᱮᱢᱟᱢ ᱠᱟᱱ ᱪᱟᱞᱟᱢ ᱠᱟᱱᱟ, ᱱᱚᱜᱼᱚᱭ ᱵᱷᱚᱨ ᱠᱩᱸᱰᱟᱹ ᱜᱷᱟᱴ ᱨᱮ ᱩᱢ ᱱᱟᱲᱠᱟ ᱯᱷᱟᱨᱪᱟᱜ ᱞᱮ ᱟᱹᱜᱩ ᱟᱠᱟᱫ ᱢᱮᱭᱟ, ᱱᱟᱭᱛᱮ ᱱᱟᱯᱟᱭ ᱛᱮ ᱩᱢ ᱯᱷᱟᱨᱪᱟ ᱠᱚᱜ ᱢᱮ, ᱱᱟᱲᱠᱟ ᱯᱷᱟᱨᱪᱟ ᱠᱚᱜ ᱢᱮ, ᱱᱚᱜᱼᱚᱭ ᱵᱷᱚᱨ ᱠᱩᱸᱰᱟᱹ ᱜᱷᱟᱴ ᱨᱮ ᱟᱹᱜᱩ ᱠᱮᱫ ᱢᱮᱭᱟ, ᱱᱟᱭᱜᱮ ᱱᱟᱭᱛᱮ ᱱᱟᱯᱟᱭ ᱛᱮ ᱟᱛᱟᱝ ᱠᱟᱜ ᱛᱮᱞᱟ ᱠᱟᱜ ᱢᱮ, ᱱᱟᱭᱛᱮ ᱞᱟᱡ ᱦᱟᱹᱥᱩ ᱪᱮᱫ ᱦᱚᱸ ᱟᱞᱚ ᱦᱩᱭᱩᱜ ᱢᱟ, ᱱᱟᱭ ᱵᱟᱲᱮ ᱱᱟᱯᱟᱭ ᱵᱟᱲᱮ᱾ ᱦᱳᱭ, ᱵᱟᱠᱷᱟᱡ ᱫᱚ ᱱᱟᱯᱟᱭ ᱛᱮᱞᱮ ᱩᱢ ᱱᱟᱲᱠᱟ ᱟᱹᱜᱩᱭᱮᱫ ᱢᱮ, ᱱᱟᱯᱟᱭ ᱛᱮᱞᱮ ᱨᱩᱣᱟᱹᱲ ᱢᱟ, ᱡᱮᱢᱚᱱ ᱢᱮᱲᱦᱮᱫ ᱛᱤ ᱢᱮᱲᱦᱮᱫ ᱡᱟᱸᱜᱟ ᱞᱮ ᱨᱩᱣᱟᱹᱲ ᱪᱟᱞᱟᱜ ᱢᱟ, ᱱᱟᱭ ᱵᱟᱲᱮ ᱱᱟᱯᱟᱭ ᱵᱟᱲᱮ ᱢᱟ ᱟᱭᱳ᱾ ᱦᱳᱭ, ᱫᱟᱜ ᱟᱹᱪᱩᱨᱚᱜ ᱢᱟ, ᱦᱳᱭ, ᱟᱹᱨᱩᱵ ᱠᱟᱛᱮ ᱢᱟ᱾ ᱱᱚᱜᱼᱚ ᱱᱚᱣᱟ ᱨᱮᱱᱟᱜ ᱠᱟᱹᱡ ᱠᱟᱹᱡ ᱡᱚᱢ ᱯᱮ ᱢᱟ᱾ ᱚᱱᱟ ᱥᱟᱠᱟᱢ᱾ ᱦᱳᱭ, ᱦᱳᱭ᱾ ᱦᱳᱭ, ᱦᱳᱭ᱾ ᱯᱨᱚᱥᱟᱫᱽ ᱫᱚ᱾ ᱢᱟ ᱥᱮ, ᱮᱢᱟ ᱵᱤᱱ ᱨᱮᱦᱚᱸ᱾ ᱴᱷᱤᱠ ᱜᱮᱭᱟ, ᱢᱟ ᱥᱮ᱾ ᱦᱳᱭ᱾ ᱪᱚᱞᱮ, ᱱᱚᱛᱮ ᱦᱚᱸ ᱮᱢᱟᱜ ᱢᱮ ᱠᱟᱹᱡ ᱪᱩᱞᱩᱝ᱾ ᱯᱨᱚᱥᱟᱫᱽ ᱨᱮᱱᱟᱜ ᱵᱮᱯᱟᱨ ᱫᱚ᱾ ᱢᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱵᱟᱫ ᱠᱟᱜ ᱢᱮ᱾ ᱵᱟᱫ, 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 ᱵᱟᱫ᱾ ᱴᱷᱤᱠ ᱜᱮᱭᱟ, ᱛᱟᱦᱚᱞᱮ᱾ ᱱᱤᱛᱚᱜ ᱟᱫᱚ ᱱᱤᱛᱚᱜ ᱚᱱᱮ ᱥᱩᱱᱩᱢ ᱡᱟᱦᱟᱸ ᱠᱚ ᱟᱹᱜᱩ ᱞᱮᱫ ᱫᱚ, ᱚᱱᱟ ᱥᱩᱱᱩᱢ ᱚᱡᱚᱜ ᱠᱟᱛᱮ ᱦᱟᱱᱟ ᱜᱷᱟᱴ ᱨᱮ ᱡᱩᱛ ᱥᱟᱺᱦᱤᱡ ᱛᱩᱯᱩ ᱯᱷᱟᱨᱪᱟ ᱞᱮᱱᱠᱷᱟᱱ ᱜᱮ ᱜᱟᱱᱚᱜᱼᱟ᱾ ᱟᱫᱚ ᱞᱚᱥᱚᱫ ᱜᱮᱭᱟ ᱛᱚ᱾ ᱟᱫᱚ ᱥᱟᱵ ᱤᱫᱤ ᱦᱩᱭᱩᱜ ᱛᱟᱵᱚᱱ ᱛᱚ᱾ ᱱᱚᱣᱟ ᱫᱚ ᱱᱤᱝᱠᱟᱹ ᱛᱟᱦᱮᱱᱟ, ᱵᱟᱝ? ᱚᱱᱠᱟ ᱜᱮ ᱛᱟᱦᱮᱱᱟ ᱚᱱᱟ ᱫᱚ᱾